ᱛᱤᱞᱠᱟᱹ ᱢᱩᱨᱢᱩ ᱜᱚᱲᱚᱣᱟᱭ ᱨᱮ ᱯᱩᱨᱟᱹᱯᱩᱨᱤ ᱨᱮᱵᱮᱱ ᱠᱚ ᱛᱟᱦᱮᱸ ᱠᱟᱱᱟ, ᱩᱱᱤᱭᱟᱜ ᱞᱟᱹᱲᱦᱟᱹᱭ ᱜᱚᱲᱚ ᱨᱮᱠᱚ ᱛᱟᱦᱮᱸ ᱠᱟᱱᱟ᱾ ᱚᱱᱟ ᱛᱮᱜᱮ ᱡᱟᱦᱟᱸ ᱡᱟᱦᱟᱸ ᱜᱮ ᱤᱝᱨᱮᱡᱽ ᱠᱚ ᱪᱟᱞᱟᱜ ᱠᱟᱱ ᱛᱟᱦᱮᱱᱟ, "हम तिलका मुर्मू को पकड़ना चाहते हैं, तिलका मुर्मू को खोज रहे हैं", ᱟᱫᱚ ᱥᱟᱱᱟᱢ ᱜᱮᱠᱚ ᱢᱮᱱᱫᱟ, "ᱤᱧ ᱠᱟᱹᱱᱟᱹᱧ ᱛᱤᱞᱠᱟᱹ ᱢᱩᱨᱢᱩ, ᱤᱧ ᱠᱟᱹᱱᱟᱹᱧ ᱛᱤᱞᱠᱟᱹ ᱢᱩᱨᱢᱩ᱾" ᱛᱟᱭᱚᱢ ᱛᱮ ᱤᱝᱨᱮᱡᱽ ᱦᱚᱸᱠᱚ ᱟᱯᱷᱮᱛ ᱮᱱᱟ ᱠᱤ ᱚᱠᱚᱭᱴᱟᱜ ᱵᱚ ᱥᱟᱵ ᱠᱚᱣᱟ, ᱥᱟᱱᱟᱢ ᱜᱮᱠᱚ ᱢᱮᱱᱫᱟ, "ᱤᱧ ᱠᱟᱹᱱᱟᱹᱧ ᱛᱤᱞᱠᱟᱹ ᱢᱩᱨᱢᱩ᱾" ᱟᱫᱚ ᱚᱱᱟ ᱥᱚᱢᱚᱭ ᱨᱮ ᱞᱟᱹᱲᱦᱟᱹᱭ ᱨᱮ ᱱᱚᱜᱼᱚ ᱱᱚᱝᱠᱟ ᱡᱚᱥ ᱛᱟᱦᱮᱸ ᱠᱟᱱᱟ ᱟᱹᱫᱤᱵᱟᱹᱥᱤ ᱠᱚᱣᱟᱜ᱾ ᱟᱨ ᱛᱟᱭᱚᱢ ᱫᱚ ᱛᱤᱞᱠᱟᱹ ᱢᱩᱨᱢᱩ ᱱᱚᱜᱼᱚᱭ ᱠᱚ ᱥᱟᱵ ᱠᱮᱫᱮᱭᱟ᱾ ᱟᱨ ᱥᱟᱵ ᱠᱟᱛᱮ ᱩᱱᱤ ᱫᱚ ᱥᱟᱫᱚᱢ ᱪᱟᱭᱞᱚᱝ ᱨᱮ ᱛᱚᱞ ᱠᱟᱛᱮ ᱯᱩᱨᱟᱹ ᱠᱚ ᱟᱥᱮᱱ ᱟᱹᱪᱩᱨ ᱞᱮᱫᱮᱭᱟ, ᱚᱨ ᱟᱹᱪᱩᱨ ᱞᱮᱫᱮᱭᱟ ᱠᱚ᱾ ᱵᱟᱭ ᱜᱚᱡ ᱞᱮᱱᱟ᱾ ᱞᱟᱥᱴ ᱨᱮᱫᱚ ᱚᱱᱮ ᱯᱷᱟᱹᱥᱤ ᱠᱟᱛᱮ ᱩᱱᱤᱭᱟᱜ ᱡᱤᱣᱤ ᱠᱚ ᱦᱟᱛᱟᱣ ᱠᱮᱫ ᱛᱟᱭᱟ᱾ ᱟᱫᱚ ᱡᱟᱦᱟᱸᱭ ᱛᱤᱞᱠᱟᱹ ᱢᱩᱨᱢᱩ ᱛᱤᱦᱤᱧ ᱟᱵᱚ ᱛᱟᱞᱟᱨᱮ ᱵᱟᱹᱱᱩᱭᱟ, ᱡᱟᱦᱟᱸ ᱯᱮᱴᱨᱳᱣᱟᱨ +2 ᱦᱟᱭ ᱥᱠᱩᱞ ᱢᱚᱭᱫᱟᱱ ᱨᱮ ᱱᱚᱣᱟ ᱵᱷᱟᱨᱚᱛ ᱫᱤᱥᱚᱢ ᱨᱮᱱ ᱯᱨᱚᱛᱷᱚᱢ ᱥᱣᱛᱚᱱᱛᱨᱚᱛᱟ ᱥᱮᱱᱟᱱᱤ ᱵᱤᱨ ᱥᱟᱹᱦᱤᱫ ᱛᱤᱞᱠᱟᱹ ᱢᱩᱨᱢᱩᱣᱟᱜ ᱡᱚᱱᱚᱢ ᱫᱤᱵᱚᱥ ᱵᱚᱱ ᱢᱟᱱᱟᱣ ᱠᱟᱱᱟ᱾ ᱟᱨ ᱱᱚᱣᱟ ᱡᱚᱱᱚᱢ ᱫᱤᱵᱚᱥ ᱨᱮ ᱦᱮᱡ ᱥᱮᱴᱮᱨ ᱟᱠᱟᱱ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱢᱟᱹᱡᱷᱤ ᱯᱟᱨᱜᱟᱱᱟ ᱢᱟᱱᱰᱣᱟ ᱨᱮᱱ ᱡᱷᱟᱲᱠᱷᱚᱸᱰ ᱯᱨᱚᱫᱮᱥ ᱚᱫᱷᱭᱚᱠᱥ ᱪᱚᱱᱫᱨᱚ ᱢᱳᱦᱚᱱ ᱢᱟᱨᱰᱤ, ᱥᱟᱨᱱᱟ ᱫᱷᱚᱨᱚᱢ ᱢᱟᱱᱰᱣᱟ ᱯᱨᱚᱫᱮᱥ ᱚᱫᱷᱭᱚᱠᱥ ᱨᱟᱢ ᱠᱩᱢᱟᱨ ᱢᱩᱨᱢᱩ, ᱥᱮᱸᱜᱮᱞ ᱯᱨᱚᱫᱮᱥ ᱥᱚᱝᱡᱳᱡᱚᱠ ᱟᱨ ᱥᱮᱸᱜᱮᱞ ᱚᱱᱚᱞᱤᱭᱟᱹ ᱵᱤᱨᱮᱱᱫᱨᱚ ᱠᱩᱢᱟᱨ ᱵᱟᱥᱠᱮ, ᱵᱳᱠᱟᱨᱳ ᱡᱤᱞᱟᱹ ᱢᱟᱦᱤᱞᱟ ᱢᱳᱨᱪᱟ ᱚᱫᱷᱭᱚᱠᱥ ᱞᱚᱞᱤᱛᱟ ᱥᱚᱨᱮᱱ, ᱵᱳᱠᱟᱨᱳ ᱡᱤᱞᱟᱹ ᱯᱟᱨᱜᱟᱱᱟ ᱨᱟᱢᱡᱤᱛ ᱵᱮᱥᱨᱟ, ᱥᱟᱱᱛᱳᱥ ᱥᱚᱨᱮᱱ, ᱥᱚᱧᱡᱚᱭ ᱴᱩᱰᱩ, ᱵᱤᱡᱚᱭ ᱠᱩᱢᱟᱨ ᱢᱟᱨᱟᱱᱰᱤ, ᱜᱳᱵᱤᱱᱫ ᱢᱩᱨᱢᱩ ᱟᱨ ᱵᱳᱠᱟᱨᱳ ᱡᱳᱱᱟᱞ ᱭᱩᱵᱟ ᱢᱳᱨᱪᱟ ᱚᱫᱷᱭᱚᱠᱥ ᱵᱤᱡᱚᱭ ᱠᱩᱢᱟᱨ ᱴᱩᱰᱩ᱾ ᱟᱨ ᱡᱟᱦᱟᱸ ᱛᱤᱱᱟᱹᱜ ᱜᱮ ᱱᱚᱰᱮ ᱵᱚᱱ ᱦᱮᱡ ᱥᱮᱴᱮᱨ ᱟᱠᱟᱱᱟ, ᱡᱚᱛᱚ ᱠᱚᱜᱮ ᱥᱮᱸᱜᱮᱞ ᱡᱚᱦᱟᱨ᱾ ᱟᱫᱚ ᱱᱚᱜᱼᱚᱭ ᱛᱤᱦᱤᱧ ᱟᱵᱚ ᱡᱟᱦᱟᱸ ᱵᱤᱨ ᱥᱟᱹᱦᱤᱫ ᱛᱤᱞᱠᱟᱹ ᱢᱩᱨᱢᱩᱣᱟᱜ ᱡᱚᱱᱚᱢ ᱫᱤᱵᱚᱥ ᱱᱚᱰᱮ ᱵᱚᱱ ᱢᱟᱱᱟᱣ ᱠᱟᱱᱟ, ᱟᱫᱚ ᱵᱤᱨ ᱥᱟᱹᱦᱤᱫ ᱡᱟᱦᱟᱸ ᱛᱤᱞᱠᱟᱹ ᱢᱩᱨᱢᱩ ᱫᱚ ᱱᱚᱣᱟ ᱟᱵᱚ ᱡᱟᱦᱟᱸ ᱵᱷᱟᱨᱚᱛ ᱫᱤᱥᱚᱢ ᱡᱚᱠᱷᱚᱱ ᱜᱩᱞᱟᱹᱢ ᱜᱮ ᱛᱟᱦᱮᱸ ᱞᱮᱱᱟ, ᱤᱝᱨᱮᱡᱽ ᱠᱚᱣᱟᱜ ᱦᱟᱛ ᱨᱮ ᱛᱟᱦᱮᱸ ᱠᱟᱱᱟ, ᱩᱱ ᱡᱚᱠᱷᱚᱱ ᱟᱵᱚ ᱪᱮᱛᱟᱱ ᱨᱮ ᱡᱟᱦᱟᱸ ᱤᱝᱨᱮᱡᱤ ᱥᱳᱥᱚᱱ ᱛᱟᱦᱮᱸ ᱠᱟᱱᱟ, ᱩᱱᱠᱩ ᱡᱟᱦᱟᱸ ᱠᱚ ᱚᱛᱛᱟᱪᱟᱨᱮᱫ ᱛᱟᱦᱮᱱᱟ, ᱥᱳᱥᱚᱱᱮᱫ ᱛᱟᱦᱮᱱᱟ, ᱟᱵᱚᱣᱟᱜ ᱚᱛ ᱦᱟᱥᱟ, ᱡᱟᱜᱟ ᱡᱚᱢᱤᱱ ᱠᱚ ᱨᱮᱡ ᱮᱫ ᱛᱟᱦᱮᱱᱟ, ᱥᱟᱶ ᱥᱟᱶᱛᱮ ᱢᱟᱹᱦᱤᱞᱟ ᱠᱚ ᱪᱮᱛᱟᱱ ᱨᱮ ᱠᱷᱟᱥ ᱠᱟᱛᱮ ᱟᱹᱰᱤ ᱟᱭᱢᱟ ᱜᱮ ᱠᱚᱪᱞᱚᱱ ᱰᱷᱮᱨ ᱞᱮᱱᱟ ᱩᱱᱠᱩᱣᱟᱜ᱾ ᱩᱱ ᱥᱚᱢᱚᱭ ᱨᱮ ᱡᱟᱦᱟᱸ ᱛᱤᱞᱠᱟᱹ ᱢᱟᱹᱡᱷᱤ ᱫᱚ ᱡᱟᱦᱟᱸ ᱵᱷᱟᱜᱟᱞᱯᱩᱨ ᱡᱤᱞᱟᱹ ᱨᱮᱭᱟᱜ ᱛᱤᱞᱚᱠᱯᱩᱨ ᱟᱹᱛᱩ ᱨᱮᱱ ᱢᱟᱹᱡᱷᱤ ᱵᱟᱵᱟ ᱦᱚᱸᱭ ᱛᱟᱦᱮᱸ ᱠᱟᱱᱟ ᱟᱨ ᱱᱟᱭᱠᱮ ᱵᱟᱵᱟ ᱦᱚᱸᱭ ᱛᱟᱦᱮᱸ ᱠᱟᱱᱟ᱾ ᱟᱫᱚ ᱱᱩᱭ ᱱᱚᱣᱟ ᱢᱟᱹᱦᱤᱞᱟ ᱠᱚ ᱪᱮᱛᱟᱱ ᱨᱮ ᱡᱟᱦᱟᱸ ᱱᱟᱦᱟᱪᱟᱨ ᱦᱩᱭᱮᱱᱟ, ᱱᱚᱣᱟ ᱠᱚ ᱰᱷᱮᱨ ᱵᱟᱭ ᱥᱟᱦᱟᱣ ᱫᱟᱲᱮᱭᱟᱫᱟ᱾ ᱟᱨ ᱩᱱ ᱥᱚᱢᱚᱭ ᱩᱱᱤ ᱠᱟᱹᱴᱤᱡ ᱩᱢᱮᱨ ᱜᱮ ᱛᱟᱦᱮᱸ ᱠᱟᱱ ᱛᱟᱭᱟ, ᱞᱮᱠᱤᱱ ᱩᱱᱤᱭᱟᱜ ᱦᱚᱲᱢᱚ ᱢᱟᱭᱟᱝ ᱛᱟᱭ ᱞᱚᱞᱚᱭᱮᱱ ᱛᱟᱭᱟ᱾ ᱟᱨ ᱟᱝᱨᱮᱡᱤ ᱦᱩᱠᱩᱢᱟᱛ ᱠᱮ ᱠᱷᱤᱞᱟᱯ, ᱢᱟᱱᱮ, ᱞᱟᱹᱲᱦᱟᱹᱭ ᱨᱮᱭᱟᱜ ᱮ ᱮᱞᱟᱱ ᱠᱮᱜᱼᱟ᱾ ᱟᱨ ᱞᱟᱹᱲᱦᱟᱹᱭᱮᱱᱟᱭ᱾ ᱟᱨ ᱞᱟᱹᱲᱦᱟᱹᱭ ᱠᱟᱛᱮ ᱟᱹᱰᱤ ᱜᱟᱱ ᱟᱝᱨᱮᱡᱽ ᱠᱚᱭ ᱜᱚᱡ ᱠᱮᱫ ᱠᱚᱣᱟ᱾ ᱢᱤᱫᱴᱮᱱ ᱟᱝᱨᱮᱡᱽ ᱥᱟᱦᱮᱵᱽ, ᱞᱚᱨᱰ ᱠᱞᱤᱵᱞᱮᱱᱰ ᱥᱟᱦᱮᱵᱽ, ᱩᱱᱤ ᱫᱚ ᱥᱟᱨ ᱛᱮ ᱛᱮᱨᱟᱝ ᱠᱟᱛᱮ ᱜᱚᱡ ᱞᱮᱫᱮᱭᱟᱭ᱾ ᱟᱫᱚ ᱤᱱᱟᱹ ᱛᱟᱭᱚᱢ ᱜᱮ ᱛᱤᱞᱠᱟᱹ ᱢᱩᱨᱢᱩ ᱥᱟᱵᱮ ᱞᱟᱹᱜᱤᱫ ᱫᱚ ᱯᱩᱨᱟᱹ ᱟᱝᱨᱮᱡᱤ ᱥᱚᱨᱠᱟᱨ ᱜᱚᱴᱟ ᱠᱮᱫᱟ ᱠᱚ ᱟᱨ ᱛᱤᱞᱠᱟᱹ ᱢᱩᱨᱢᱩ ᱥᱮᱸᱫᱽᱨᱟᱭ ᱠᱚ ᱞᱟᱜᱟᱣ ᱮᱱᱟ᱾ ᱩᱱ ᱥᱚᱢᱚᱭ ᱟᱹᱫᱤᱵᱟᱹᱥᱤ ᱠᱚ ᱡᱟᱦᱟᱸ ᱵᱚᱱ ᱛᱟᱦᱮᱸ ᱠᱟᱱᱟ, ᱠᱷᱟᱥ ᱠᱟᱛᱮ ᱥᱟᱱᱛᱟᱲ ᱠᱚ, ᱛᱤᱞᱠᱟᱹ ᱢᱩᱨᱢᱩ ᱜᱚᱲᱚᱣᱟᱭ ᱨᱮ ᱯᱩᱨᱟᱹᱯᱩᱨᱤ ᱨᱮᱵᱮᱱ ᱠᱚ ᱛᱟᱦᱮᱸ ᱠᱟᱱᱟ, ᱩᱱᱤᱭᱟᱜ ᱞᱟᱹᱲᱦᱟᱹᱭ ᱜᱚᱲᱚ ᱨᱮᱠᱚ ᱛᱟᱦᱮᱸ ᱠᱟᱱᱟ᱾ ᱚᱱᱟ ᱛᱮᱜᱮ ᱡᱟᱦᱟᱸ ᱡᱟᱦᱟᱸ ᱜᱮ ᱟᱝᱨᱮᱡᱽ ᱠᱚ ᱪᱟᱞᱟᱜ ᱠᱟᱱ ᱛᱟᱦᱮᱱᱟ, "ᱦᱟᱢ ᱛᱤᱞᱠᱟᱹ ᱢᱩᱨᱢᱩ ᱠᱚ ᱯᱟᱠᱲᱱᱟ ᱪᱟᱦᱛᱮ ᱦᱮᱸ, ᱛᱤᱞᱠᱟᱹ ᱢᱩᱨᱢᱩ ᱠᱚ ᱠᱷᱳᱡᱽ ᱨᱟᱦᱮ ᱦᱮᱸ", ᱟᱫᱚ ᱥᱟᱱᱟᱢ ᱜᱮᱠᱚ ᱢᱮᱱᱫᱟ, "ᱤᱧ ᱠᱟᱹᱱᱟᱹᱧ ᱛᱤᱞᱠᱟᱹ ᱢᱩᱨᱢᱩ, ᱤᱧ ᱠᱟᱹᱱᱟᱹᱧ ᱛᱤᱞᱠᱟᱹ ᱢᱩᱨᱢᱩ᱾" ᱛᱟᱭᱚᱢ ᱛᱮ ᱟᱝᱨᱮᱡᱽ ᱦᱚᱸᱠᱚ ᱟᱯᱷᱮᱛ ᱮᱱᱟ ᱠᱤ ᱚᱠᱚᱭᱴᱟᱜ ᱵᱚ ᱥᱟᱵ ᱠᱚᱣᱟ, ᱥᱟᱱᱟᱢ ᱜᱮᱠᱚ ᱢᱮᱱᱫᱟ, "ᱤᱧ ᱠᱟᱹᱱᱟᱹᱧ ᱛᱤᱞᱠᱟᱹ ᱢᱩᱨᱢᱩ᱾" ᱟᱫᱚ ᱚᱱᱟ ᱥᱚᱢᱚᱭ ᱨᱮ ᱞᱟᱹᱲᱦᱟᱹᱭ ᱨᱮ ᱱᱚᱜᱼᱚ ᱱᱚᱝᱠᱟ ᱡᱚᱥ ᱛᱟᱦᱮᱸ ᱠᱟᱱᱟ ᱟᱹᱫᱤᱵᱟᱹᱥᱤ ᱠᱚᱣᱟᱜ᱾ ᱟᱨ ᱛᱟᱭᱚᱢ ᱫᱚ ᱛᱤᱞᱠᱟᱹ ᱢᱩᱨᱢᱩ ᱱᱚᱜᱼᱚᱭ ᱠᱚ ᱥᱟᱵ ᱠᱮᱫᱮᱭᱟ᱾ ᱟᱨ ᱥᱟᱵ ᱠᱟᱛᱮ ᱩᱱᱤ ᱫᱚ ᱥᱟᱫᱚᱢ ᱪᱟᱭᱞᱚᱝ ᱨᱮ ᱛᱚᱞ ᱠᱟᱛᱮ ᱯᱩᱨᱟᱹ ᱠᱚ ᱟᱥᱮᱱ ᱟᱹᱪᱩᱨ ᱞᱮᱫᱮᱭᱟ, ᱚᱨ ᱟᱹᱪᱩᱨ ᱞᱮᱫᱮᱭᱟ ᱠᱚ᱾ ᱵᱟᱭ ᱜᱚᱡ ᱞᱮᱱᱟ᱾ ᱞᱟᱥᱴ ᱨᱮᱫᱚ ᱚᱱᱮ ᱯᱷᱟᱹᱥᱤ ᱠᱟᱛᱮ ᱩᱱᱤᱭᱟᱜ ᱡᱤᱣᱤ ᱠᱚ ᱦᱟᱛᱟᱣ ᱠᱮᱫ ᱛᱟᱭᱟ᱾ ᱟᱫᱚ ᱡᱟᱦᱟᱸᱭ ᱛᱤᱞᱠᱟᱹ ᱢᱩᱨᱢᱩ ᱛᱤᱦᱤᱧ ᱟᱵᱚ ᱛᱟᱞᱟᱨᱮ ᱵᱟᱹᱱᱩᱭᱟ, ᱢᱮᱱᱠᱷᱟᱱ ᱩᱱᱤᱭᱟᱜ ᱵᱤᱪᱟᱹᱨ, ᱩᱱᱤᱭᱟᱜ ᱥᱟᱦᱟᱥ ᱞᱟᱹᱲᱦᱟᱹᱭ ᱨᱮᱱᱟᱝ ᱡᱟᱦᱟᱸᱭ ᱫᱚᱦᱚ ᱦᱚᱴᱚ ᱠᱟᱫᱟ, ᱱᱚᱣᱟ ᱟᱹᱫᱤᱵᱟᱹᱥᱤ ᱥᱚᱢᱟᱡᱽ ᱠᱚ ᱛᱤᱦᱤᱧ ᱟᱵᱚ ᱩᱱᱤ ᱴᱷᱮᱱ ᱯᱨᱮᱨᱱᱟ ᱦᱟᱛᱟᱣ ᱫᱚᱨᱠᱟᱨ᱾ ᱪᱮᱫᱟᱜ ᱥᱮ ᱱᱚᱜᱼᱚᱭ ᱱᱤᱛ ᱫᱚ ᱟᱹᱰᱤ ᱰᱷᱮᱨ ᱦᱚᱲ ᱵᱚ ᱚᱞ ᱯᱟᱲᱦᱟᱣ ᱮᱱᱟ, ᱰᱚᱠᱴᱚᱨ, ᱩᱠᱤᱞ, ᱚᱯᱷᱤᱥᱟᱨ ᱠᱚᱵᱚᱱ ᱵᱮᱱᱟᱣ ᱮᱱᱟ, ᱞᱮᱠᱤᱱ ᱯᱷᱤᱨ ᱵᱷᱤ ᱟᱹᱫᱤᱵᱟᱹᱥᱤ ᱥᱚᱢᱟᱡᱽ ᱛᱮᱦᱮᱧ ᱜᱩᱡᱩᱜ ᱠᱟᱱᱟ, ᱱᱚᱣᱟ ᱞᱟᱹᱜᱤᱫ ᱫᱩᱞᱟᱹᱲ ᱜᱮᱛᱟᱵᱚᱱ ᱵᱟᱝᱜᱮ᱾ ᱱᱚᱜᱼᱚᱭ ᱢᱟᱨᱟᱝ ᱵᱩᱨᱩ ᱟᱵᱚ ᱥᱟᱢᱟᱝ ᱠᱷᱚᱱ ᱟᱹᱠᱷᱨᱤᱧ ᱮᱱᱟ, ᱮᱱ ᱨᱮᱦᱚᱸ ᱟᱹᱫᱤᱵᱟᱹᱥᱤ ᱵᱟᱝ, ᱱᱚᱜᱼᱚᱭ ᱡᱟᱜᱽᱨᱩᱠᱛᱟ ᱜᱮ ᱵᱟᱝ, ᱚᱱᱟ ᱵᱟᱧᱪᱟᱣ ᱞᱟᱹᱜᱤᱫ ᱛᱮᱭᱟᱨᱚᱜ ᱨᱮᱵᱮᱱ ᱵᱟᱹᱱᱩᱜ ᱠᱚ ᱛᱟᱵᱚᱱᱟ᱾ ᱚᱱᱠᱟᱜᱮ ᱱᱚᱜᱼᱚᱭ ᱟᱵᱚ ᱯᱨᱟᱠᱨᱤᱛᱤᱠ ᱯᱩᱡᱟᱹᱠ ᱟᱹᱫᱤᱵᱟᱹᱥᱤ ᱠᱟᱱᱟ ᱵᱚᱱ, ᱡᱟᱦᱟᱸ ᱫᱚ ᱦᱤᱱᱫᱩ, ᱢᱩᱥᱞᱤᱢ, ᱥᱤᱠᱷ, ᱤᱥᱟᱹᱭ ᱵᱚᱱ ᱵᱟᱝ ᱠᱟᱱᱟ, ᱞᱮᱠᱤᱱ ᱟᱵᱚᱣᱟᱜ ᱫᱷᱚᱨᱚᱢ ᱢᱟᱱᱚᱛ ᱱᱤᱛ ᱦᱟᱹᱵᱤᱡ ᱵᱟᱹᱱᱩᱜᱼᱟ᱾ ᱚᱱᱟ ᱠᱟᱨᱚᱱ ᱛᱮ ᱟᱵᱚᱨᱮᱱ ᱦᱚᱲ ᱦᱤᱱᱫᱩ, ᱢᱩᱥᱞᱤᱢ, ᱥᱤᱠᱷ, ᱤᱥᱟᱹᱭ ᱥᱮᱫ ᱠᱚ ᱫᱟᱹᱲ ᱠᱟᱱᱟ᱾ ᱟᱫᱚ ᱡᱩᱫᱤ ᱫᱷᱚᱨᱚᱢ ᱢᱟᱱᱚᱛ ᱵᱟᱝ ᱵᱚ ᱦᱟᱛᱟᱣ ᱠᱮᱜᱼᱟ, ᱢᱮᱱᱠᱷᱟᱱ ᱥᱟᱱᱟᱢ ᱟᱹᱫᱤᱵᱟᱹᱥᱤ ᱱᱚᱣᱟ ᱫᱤᱥᱚᱢ ᱠᱷᱚᱱ ᱵᱚ ᱢᱟᱞᱚᱴᱚᱜᱼᱟ᱾ ᱟᱨᱦᱚᱸ ᱚᱱᱠᱟᱜᱮ ᱢᱤᱫᱴᱮᱡ ᱢᱟᱛᱨᱚ ᱨᱟᱥᱴᱨᱤᱭᱚ ᱢᱟᱱᱭᱟᱛᱟ ᱯᱨᱟᱯᱛ ᱥᱟᱱᱛᱟᱞᱤ ᱵᱷᱟᱥᱟ ᱢᱮᱱᱟᱜ ᱛᱟᱵᱚᱱᱟ ᱟᱹᱫᱤᱵᱟᱹᱥᱤ ᱠᱚᱣᱟᱜ ᱫᱚ, ᱱᱚᱣᱟ ᱦᱚᱸ ᱱᱤᱛ ᱦᱟᱹᱵᱤᱡ ᱨᱟᱡᱽ ᱵᱷᱟᱥᱟ ᱨᱮᱭᱟᱜ ᱫᱟᱨᱡᱟ ᱵᱟᱭ ᱧᱟᱢ ᱟᱠᱟᱫᱟ᱾ ᱟᱨ ᱟᱥᱟᱢ ᱨᱮ ᱟᱵᱚᱨᱮᱱ ᱡᱷᱟᱲᱠᱷᱚᱸᱰᱤ ᱟᱹᱫᱤᱵᱟᱹᱥᱤ ᱦᱮᱱᱟᱜ ᱠᱚᱣᱟ, ᱦᱚ, ᱢᱩᱱᱰᱟ, ᱩᱨᱟᱣ, ᱥᱟᱱᱛᱟᱞ, ᱱᱩᱠᱩ ᱱᱤᱛ ᱦᱟᱹᱵᱤᱡ ST ᱡᱩᱲᱩ ᱵᱟᱝ ᱠᱚ ᱧᱟᱢ ᱟᱠᱟᱫᱼᱟ᱾ ᱵᱟᱞᱠᱤ ᱚᱱᱟ ᱠᱷᱚᱱ ᱩᱞᱴᱟᱹ ᱱᱤᱛᱚᱜ ᱫᱚ ᱱᱚᱰᱮ ᱠᱟᱹᱢᱤ ᱪᱟᱞᱟᱜ ᱠᱟᱱᱟ ᱡᱮ ᱟᱵᱚᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ MLA, MP ᱦᱮᱱᱟᱜ ᱠᱚᱣᱟ ᱟᱨ ᱡᱟᱦᱟᱸ ᱯᱟᱨᱴᱤ ᱨᱮᱱ ᱱᱮᱛᱟ ᱠᱚᱜᱮ ᱢᱮᱱᱟᱜ ᱠᱚ, ᱡᱚᱛᱚ ᱠᱚᱜᱮ ᱱᱚᱰᱮ ᱠᱩᱲᱢᱤ ᱢᱟᱦᱟᱛᱚ ᱠᱚ ᱟᱹᱫᱤᱵᱟᱹᱥᱤ ᱠᱚ ᱵᱮᱱᱟᱜᱼᱟ, ᱱᱚᱣᱟ ᱞᱟᱹᱜᱤᱫ ᱠᱚ ᱦᱟᱥᱛᱟᱪᱟᱨ ᱥᱚᱢᱚᱨᱛᱷᱟᱱᱟᱜ ᱠᱚᱣᱟ᱾ ᱢᱟᱱᱮ ᱡᱟᱹᱛᱤ ᱡᱩᱲᱩ ᱦᱚᱸ ᱟᱵᱚᱣᱟᱜ ᱨᱮᱡᱚᱜ ᱠᱟᱱ ᱛᱟᱵᱚᱱᱟ᱾ ᱟᱫᱚ ᱱᱚᱜᱼᱚ ᱱᱚᱣᱟ ᱠᱚ ᱵᱟᱧᱪᱟᱣ ᱨᱮ ᱱᱤᱛᱚᱝ ᱡᱟᱦᱟᱸ ᱛᱤᱱᱟᱹᱜ ᱜᱮ ᱥᱟᱢᱟᱡᱤᱠ ᱥᱚᱝᱜᱚᱴᱷᱚᱱ ᱠᱚ ᱢᱮᱱᱟᱜ ᱠᱚ, ᱡᱟᱦᱟᱸ ᱛᱤᱱᱟᱹᱜ ᱜᱮ ᱱᱮᱛᱟ ᱯᱟᱨᱴᱤ ᱠᱚ ᱦᱮᱱᱟᱜ ᱠᱚ ᱛᱟᱵᱚᱱ, ᱚᱠᱚᱭ ᱦᱚᱸ ᱱᱚᱣᱟ ᱨᱮ ᱵᱟᱠᱚ ᱨᱚᱲ ᱠᱟᱱᱟ, ᱱᱚᱣᱟ ᱞᱟᱹᱲᱦᱟᱹᱭ ᱞᱟᱹᱜᱤᱫ ᱛᱮᱭᱟᱨ ᱵᱟᱹᱱᱩᱜ ᱠᱚᱣᱟ᱾ ᱥᱩᱢᱩᱝ ᱟᱹᱫᱤᱵᱟᱹᱥᱤ ᱥᱮᱸᱜᱮᱞ ᱟᱵᱷᱤᱭᱟᱱ ᱟᱨ ᱱᱚᱣᱟ ᱨᱮᱱ ᱟᱹᱭᱩᱨᱤᱭᱟᱹ ᱫᱤᱥᱚᱢ ᱜᱚᱢᱠᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ᱾ ᱟᱫᱚ ᱱᱩᱭ ᱜᱮ ᱱᱤᱛᱚᱜ ᱫᱚ ᱥᱤᱫᱩ ᱢᱩᱨᱢᱩᱢ ᱢᱮᱛᱟᱭ, ᱵᱤᱨᱥᱟ ᱢᱩᱱᱰᱟᱢ ᱢᱮᱛᱟᱭ, ᱛᱤᱞᱠᱟᱹ ᱢᱟᱹᱡᱷᱤᱢ ᱢᱮᱛᱟᱭ, ᱱᱩᱜᱼᱩ ᱱᱩᱭ ᱜᱮ ᱱᱤᱛᱚᱜ ᱫᱚ ᱟᱵᱚᱣᱟᱜ ᱥᱚᱢᱟᱡᱽ ᱫᱚᱭ ᱵᱟᱧᱪᱟᱣ ᱫᱟᱲᱮᱭᱟᱜᱼᱟ᱾ ᱟᱨ ᱵᱟᱝᱠᱷᱟᱡ ᱫᱚ ᱵᱟᱹᱠᱤ ᱱᱮᱛᱟ, ᱵᱟᱹᱠᱤ ᱯᱟᱨᱴᱤ ᱠᱚᱫᱚ ᱥᱟᱱᱟᱢ ᱟᱹᱫᱤᱵᱟᱹᱥᱤ ᱥᱚᱢᱟᱡᱽ ᱜᱚᱜᱚᱡ ᱨᱮᱠᱚ ᱞᱟᱜᱟᱣ ᱟᱠᱟᱱᱟ᱾ ᱟᱫᱚ ᱱᱚᱜᱼᱚᱭ ᱛᱤᱞᱠᱟᱹ ᱢᱩᱨᱢᱩᱣᱟᱜ ᱡᱚᱱᱚᱢ ᱫᱤᱱ ᱛᱤᱦᱤᱧ 11 ᱯᱷᱮᱵᱽᱨᱩᱣᱟᱨᱤ 2024 ᱦᱤᱞᱳᱜ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱱ ᱫᱚ ᱱᱚᱣᱟ ᱛᱤᱦᱤᱧ ᱥᱚᱝᱠᱚᱞᱯ ᱵᱚ ᱦᱟᱛᱟᱣ ᱮᱫᱟ ᱡᱮ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱡᱟᱦᱟᱸᱭ ᱩᱫᱩᱜ ᱟᱠᱟᱫᱼᱟ ᱦᱚᱨ, ᱡᱩᱢᱤᱫᱚᱜ ᱟᱨ ᱡᱤᱛᱠᱟᱹᱨᱚᱜ ᱨᱮᱭᱟᱜ, ᱱᱚᱜᱼᱚ ᱱᱚᱣᱟ ᱦᱚᱨ ᱜᱮ ᱟᱵᱚ ᱯᱟᱸᱡᱟᱭ ᱦᱩᱭᱩᱜ ᱛᱟᱵᱚᱱᱟ᱾ ᱛᱚᱵᱮ ᱠᱷᱟᱡ ᱜᱮ ᱟᱹᱫᱤᱵᱟᱹᱥᱤ ᱥᱚᱢᱟᱡᱽ ᱵᱚᱱ ᱵᱟᱧᱪᱟᱣ ᱨᱩᱣᱟᱹᱲ ᱫᱟᱲᱮᱭᱟᱜᱼᱟ, ᱟᱨ ᱵᱟᱝᱠᱷᱟᱱ ᱟᱹᱫᱤᱵᱟᱹᱥᱤ ᱥᱚᱢᱟᱡᱽ ᱵᱟᱭ ᱵᱟᱧᱪᱟᱜᱼᱟ᱾ ᱤᱧᱟᱹᱜ ᱧᱩᱛᱩᱢ ᱫᱚ ᱫᱮᱣᱱᱟᱨᱟᱭᱚᱱ᱾